ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱥᱟᱱᱟᱢ ᱠᱚ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱯᱟᱹᱨᱥᱤ ᱯᱚᱦᱟ ᱨᱮᱱᱟᱜ ᱛᱮᱦᱮᱧ ᱫᱚ ᱢᱩᱪᱟᱹᱫ ᱵᱷᱤᱰᱤᱭᱳ ᱠᱟᱱᱟ᱾ ᱟᱨ ᱱᱚᱣᱟ ᱫᱚ 13 ᱟᱱᱟᱜ ᱵᱷᱤᱰᱤᱭᱳ ᱠᱟᱱᱟ ᱦᱟᱸᱜ, ᱢᱮᱱᱫᱚ 13 ᱟᱱᱟᱜ ᱵᱷᱤᱰᱤᱭᱳ ᱠᱟᱱᱟ᱾ ᱟᱨ ᱱᱚᱣᱟ ᱫᱚ ᱞᱟᱥᱴ ᱵᱷᱤᱰᱤᱭᱳ ᱠᱟᱱᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱯᱟᱹᱨᱥᱤ ᱯᱚᱦᱟ ᱨᱮᱱᱟᱜ ᱢᱩᱪᱟᱹᱫ ᱵᱷᱤᱰᱤᱭᱳ ᱨᱮ ᱪᱮᱫ ᱢᱮᱱᱟᱜᱼᱟ ᱚᱱᱟ ᱵᱚᱱ ᱵᱟᱰᱟᱭ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱵᱚᱱ ᱮᱛᱚᱦᱚᱵᱟ ᱯᱟᱹᱨᱥᱤ ᱯᱚᱦᱟ᱾ ᱟᱨ ᱯᱟᱹᱨᱥᱤ ᱯᱚᱦᱟ ᱨᱮᱱᱟᱜ ᱛᱮᱦᱮᱧ ᱫᱚ 13 ᱟᱱᱟᱜ ᱵᱷᱤᱰᱤᱭᱳ ᱠᱟᱱᱟ᱾ ᱟᱨ ᱡᱟᱦᱟᱸᱭ ᱠᱚ ᱡᱩᱫᱤ 1 ᱠᱷᱚᱱ 12 ᱟᱱᱟᱜ ᱵᱷᱤᱰᱤᱭᱳ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱫᱮᱞᱟ ᱛᱟᱦᱞᱮ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱛᱮᱦᱮᱧ ᱫᱚ ᱵᱚᱱ ᱯᱟᱲᱦᱟᱣᱟ ᱛᱤᱱᱟᱹᱜ ᱟᱸᱴ ᱨᱚᱲ ᱨᱮᱭᱟᱜ ᱢᱮᱱᱮᱛ, ᱢᱮᱱᱫᱚ ᱛᱤᱱᱟᱹᱜ ᱜᱟᱱ ᱟᱸᱴ ᱟᱹᱲᱟᱹ ᱢᱮᱱᱟᱜᱼᱟ, ᱚᱱᱟ ᱠᱚᱨᱮᱱᱟᱜ ᱜᱮ ᱛᱮᱦᱮᱧ ᱫᱚ ᱢᱮᱱᱮᱛ, ᱢᱮᱱᱫᱚ ᱢᱟᱱᱮ ᱵᱚᱱ ᱵᱟᱰᱟᱭᱟ᱾ ᱯᱩᱭᱞᱩ ᱨᱮ ᱯᱟᱹᱨᱥᱤ ᱯᱚᱦᱟ ᱨᱮᱵᱚᱱ ᱯᱟᱲᱦᱟᱣ ᱞᱮᱫ ᱛᱟᱦᱮᱸᱫ ᱥᱤᱧ ᱵᱚᱸᱜᱟ, ᱢᱮᱱᱫᱚ ᱪᱟᱸᱫᱚ ᱵᱚᱸᱜᱟ᱾ ᱥᱤᱧ ᱵᱚᱸᱜᱟ ᱨᱮᱱᱟᱜ ᱢᱤᱫᱴᱤᱡ ᱟᱹᱲᱟᱹ ᱵᱚᱱ ᱯᱟᱲᱦᱟᱣ ᱞᱮᱫ ᱛᱟᱦᱮᱸᱫ ᱵᱮᱨ᱾ ᱵᱮᱨ ᱠᱷᱟᱱ ᱫᱚ ᱵᱮᱲᱟ ᱦᱚᱸᱵᱚᱱ ᱢᱮᱛᱟᱭᱟ᱾ ᱡᱟᱦᱟᱸ ᱦᱟᱸᱜ ᱪᱟᱸᱫᱚ ᱵᱚᱸᱜᱟ, ᱩᱱᱤ ᱫᱚ ᱵᱮᱨ, ᱵᱮᱨ ᱫᱚ ᱵᱮᱲᱟ ᱦᱚᱸᱵᱚᱱ ᱢᱮᱛᱟᱭᱟ᱾ ᱠᱷᱤᱞᱚᱭ, ᱠᱷᱤᱞᱚᱭ ᱫᱚ ᱠᱷᱮᱞ, ᱩᱱᱩᱡ ᱟᱨ ᱮᱱᱮᱡ᱾ ᱛᱟᱦᱞᱮ ᱠᱷᱤᱞᱚᱭ ᱫᱚ ᱪᱮᱫ ᱠᱚᱵᱚᱱ ᱞᱟᱹᱭᱟ? ᱠᱷᱮᱞ, ᱩᱱᱩᱡ ᱟᱨ ᱮᱱᱮᱡ᱾ ᱤᱱᱟᱹ ᱯᱚᱨᱮ ᱟᱵᱚ ᱯᱟᱲᱦᱟᱣ ᱞᱮᱫ ᱛᱟᱦᱮᱸᱫ ᱥᱮᱛᱟᱜ ᱨᱮ ᱵᱮᱨᱮᱫ ᱢᱮ᱾ ᱞᱟᱢᱟᱴ, ᱵᱟᱝ ᱞᱚᱜᱚᱱᱚᱜ ᱦᱚᱲ᱾ ᱡᱟᱦᱟᱸᱭ ᱦᱟᱸᱜ ᱵᱟᱭ ᱞᱚᱜᱚᱱᱚᱜᱼᱟ, ᱩᱱᱤ ᱫᱚ ᱞᱟᱢᱟᱴ ᱢᱮᱱ ᱞᱮᱠᱷᱟᱱ ᱜᱮ ᱵᱩᱡᱷᱟᱹᱜᱼᱟᱭ᱾ ᱤᱱᱟᱹ ᱯᱚᱨᱮ ᱩᱨᱪᱤᱛᱚᱜ, ᱩᱨᱪᱤᱛᱚᱜ, ᱩᱨᱪᱤᱛᱚᱜ ᱫᱚ ᱢᱟᱱᱮ ᱦᱩᱭᱩᱜ ᱠᱟᱱᱟ ᱟᱹᱠᱤᱞᱚᱜ ᱥᱟᱶᱛᱮ ᱪᱮᱸᱜᱷᱟᱜ, ᱚᱱᱟ ᱫᱚ ᱩᱨᱪᱤᱛᱚᱜ᱾ ᱤᱱᱟᱹ ᱛᱟᱭᱚᱢ ᱵᱚ ᱯᱟᱲᱦᱟᱣ ᱞᱮᱜᱼᱟ ᱪᱩᱦᱩᱲ, ᱪᱩᱦᱩᱲ, ᱞᱚᱜᱚᱱᱚᱜ ᱦᱚᱲ᱾ ᱪᱩᱦᱩᱲ, ᱱᱚᱣᱟ ᱫᱚ ᱞᱚᱜᱚᱱᱚᱜ ᱦᱚᱲ᱾ ᱫᱷᱚᱨᱟ ᱜᱮ, ᱫᱷᱚᱨᱟ ᱜᱮ ᱦᱩᱭᱩᱜ ᱠᱟᱱᱟ ᱥᱟᱹᱨᱤ ᱜᱮ ᱦᱩᱭ ᱩᱛᱟᱹᱨᱚᱜ ᱨᱮᱭᱟᱜ ᱜᱮ᱾ ᱫᱷᱚᱨᱟ ᱜᱮ, ᱫᱷᱚᱨᱟ ᱜᱮ ᱨᱮᱱᱟᱜ ᱢᱮᱱᱮᱫ ᱦᱩᱭᱩᱜ ᱠᱟᱱᱟ ᱥᱟᱹᱨᱤ ᱜᱮ ᱦᱩᱭ ᱩᱛᱟᱹᱨᱚᱜ ᱨᱮᱭᱟᱜ ᱜᱮ᱾ ᱚᱠᱟ ᱚᱠᱛᱮ ᱚᱠᱟ ᱞᱮᱠᱟᱧ ᱠᱟᱹᱢᱤ᱾ ᱞᱟᱪᱷᱟ, ᱞᱟᱪᱷᱟ ᱨᱮᱱᱟᱜ ᱢᱮᱱᱮᱫ ᱦᱩᱭᱩᱜ ᱠᱟᱱᱟ ᱠᱟᱛᱷᱟ᱾ ᱠᱟᱡᱟᱠ, ᱠᱟᱡᱟᱠ ᱨᱮᱱᱟᱜ ᱢᱮᱱᱮᱫ ᱦᱩᱭᱩᱜ ᱠᱟᱱᱟ ᱰᱷᱤᱞᱤ ᱥᱤᱞᱤ ᱵᱟᱝ ᱠᱟᱛᱮ ᱢᱚᱱ ᱩᱨᱤᱡ ᱛᱮ᱾ ᱠᱟᱡᱟᱠ ᱨᱮᱱᱟᱜ ᱢᱟᱱᱮ ᱦᱩᱭᱩᱜ ᱠᱟᱱᱟ ᱰᱷᱤᱞᱤ ᱥᱤᱞᱤ ᱵᱟᱝ ᱠᱟᱛᱮ ᱢᱚᱱ ᱩᱨᱤᱡ ᱛᱮ᱾ ᱥᱟᱹᱛ, ᱥᱟᱹᱛ ᱫᱚ ᱦᱩᱭᱩᱜ ᱠᱟᱱᱟ ᱠᱟᱹᱢᱤ ᱯᱩᱨᱟᱹᱣ᱾ ᱤᱱᱟᱹ ᱛᱟᱭᱚᱢ ᱵᱚ ᱯᱟᱲᱦᱟᱣ ᱞᱮᱜᱼᱟ ᱵᱚ ᱛᱩᱭᱩ᱾ ᱛᱩᱭᱩ ᱨᱮᱵᱚᱱ ᱯᱟᱲᱦᱟᱣ ᱞᱮᱫ ᱛᱟᱦᱮᱱ ᱢᱤᱫᱴᱤᱡ ᱟᱸᱴ ᱟᱹᱲᱟᱹ ᱥᱟᱸᱜᱷᱟᱨ᱾ ᱥᱟᱸᱜᱷᱟᱨ ᱨᱮᱱᱟᱜ ᱢᱮᱱᱮᱫ ᱦᱩᱭᱩᱜ ᱠᱟᱱᱟ ᱥᱮᱸᱫᱽᱨᱟ ᱡᱚᱝ ᱫᱟᱬᱟᱱ᱾ ᱛᱟᱦᱚᱞᱮ ᱥᱟᱸᱜᱷᱟᱨ ᱨᱮᱱᱟᱜ ᱢᱮᱱᱮᱫ ᱫᱚ ᱦᱩᱭᱩᱜ ᱠᱟᱱᱟ ᱥᱮᱸᱫᱽᱨᱟ ᱡᱚᱝ ᱫᱟᱬᱟᱱ᱾ ᱜᱟᱢ, ᱜᱟᱢ ᱫᱚ ᱦᱩᱭ ᱞᱮᱱ ᱠᱟᱛᱷᱟ ᱨᱮᱭᱟᱜ ᱜᱟᱞ, ᱡᱟᱦᱟᱸ ᱦᱟᱸᱜ ᱵᱤᱛᱟᱹᱣ ᱟᱠᱟᱱᱟ, ᱚᱱᱟ ᱦᱩᱭ ᱟᱠᱟᱱ, ᱢᱟᱱᱮ ᱦᱩᱭ ᱪᱟᱵᱟ ᱟᱠᱟᱱ ᱛᱟᱦᱮᱱ, ᱚᱱᱟ ᱜᱟᱢ ᱟᱹᱲᱟᱹ ᱨᱮᱱᱟᱜ ᱢᱮᱱᱮᱫ ᱫᱚ ᱦᱩᱭᱩᱜ ᱠᱟᱱᱟ ᱦᱩᱭ ᱞᱮᱱ ᱠᱟᱛᱷᱟ ᱨᱮᱭᱟᱜ ᱜᱟᱢ᱾ ᱤᱱᱟᱹ ᱛᱟᱭᱚᱢ ᱟᱵᱚ ᱵᱚ ᱯᱟᱲᱦᱟᱣ ᱞᱮᱫ ᱛᱟᱦᱮᱱ ᱮᱭᱟᱭ ᱢᱟᱦᱟ ᱨᱮᱭᱟᱜ ᱠᱟᱛᱷᱟ᱾ ᱮᱭᱟᱭ ᱢᱟᱦᱟ ᱨᱮᱱᱟᱜ ᱠᱟᱛᱷᱟ ᱨᱮᱱᱟᱜ ᱟᱸᱴ ᱟᱹᱲᱟᱹ ᱫᱚ ᱢᱤᱫᱴᱤᱡ ᱦᱩᱭᱩᱜ ᱠᱟᱱᱟ ᱱᱟᱝ᱾ ᱱᱟᱝ ᱫᱚ ᱟᱹᱰᱤ ᱟᱹᱰᱤ ᱥᱮᱨᱢᱟ ᱨᱮᱭᱟᱜ ᱥᱟᱭ᱾ ᱱᱟᱝ ᱨᱮᱱᱟᱜ ᱢᱮᱱᱮᱫ ᱫᱚ ᱦᱩᱭᱩᱜ ᱠᱟᱱᱟ ᱟᱹᱰᱤ ᱟᱹᱰᱤ ᱥᱮᱨᱢᱟ ᱨᱮᱭᱟᱜ ᱥᱟᱭ᱾ ᱴᱚᱜ, ᱴᱚᱜ ᱨᱮᱱᱟᱜ ᱢᱮᱱᱮᱫ ᱫᱚ ᱦᱩᱭᱩᱜ ᱠᱟᱱᱟ ᱵᱟᱡᱟᱣ᱾ ᱴᱚᱜ ᱨᱮᱱᱟᱜ ᱢᱮᱱᱮᱫ ᱫᱚ ᱦᱩᱭᱩᱜ ᱠᱟᱱᱟ ᱛᱟᱦᱚᱞᱮ ᱵᱟᱡᱟᱣ᱾ ᱤᱱᱟᱹ ᱛᱟᱭᱚᱢ ᱵᱚ ᱯᱟᱲᱦᱟᱣ ᱞᱮᱫ ᱛᱟᱦᱮᱱ ᱵᱟᱨᱭᱟ ᱵᱷᱮᱰᱟ ᱨᱮᱭᱟᱜ ᱠᱟᱛᱷᱟ᱾ ᱨᱮᱨᱟᱲ, ᱨᱮᱨᱟᱲ ᱨᱮᱱᱟᱜ ᱢᱮᱱᱮᱫ ᱫᱚ ᱦᱩᱭᱩᱜ ᱠᱟᱱᱟ ᱮᱫᱽᱨᱮᱜ ᱟᱨ ᱱᱮᱭᱟᱣ᱾ ᱨᱮᱨᱟᱲ ᱨᱮᱱᱟᱜ ᱢᱮᱱᱮᱫ ᱫᱚ ᱦᱩᱭᱩᱜ ᱠᱟᱱᱟ ᱮᱫᱽᱨᱮᱜ ᱟᱨ ᱱᱮᱭᱟᱣ᱾ ᱥᱚᱞᱦᱚ, ᱥᱚᱞᱦᱚ ᱨᱮᱱᱟᱜ ᱢᱮᱱᱮᱫ ᱫᱚ ᱦᱩᱭᱩᱜ ᱠᱟᱱᱟ ᱯᱮᱲᱟ ᱯᱮᱲᱟ ᱱᱟᱯᱟᱭ ᱛᱟᱦᱮᱱ᱾ ᱥᱚᱞᱦᱚ, ᱛᱟᱦᱚᱞᱮ ᱥᱚᱞᱦᱚ ᱨᱮᱱᱟᱜ ᱢᱮᱱᱮᱫ ᱫᱚ ᱦᱩᱭᱩᱜ ᱠᱟᱱᱟ ᱯᱮᱲᱟ ᱯᱮᱲᱟ ᱱᱟᱯᱟᱭ ᱛᱟᱦᱮᱱ᱾ ᱤᱱᱟᱹ ᱛᱟᱭᱚᱢ ᱵᱚ ᱯᱟᱲᱦᱟᱣ ᱞᱮᱫ ᱛᱟᱦᱮᱱ ᱛᱩᱭᱩ ᱟᱨ ᱵᱷᱮᱰᱟ ᱨᱮᱭᱟᱜ ᱠᱟᱛᱷᱟ᱾ ᱛᱟᱥᱟᱫ, ᱛᱟᱥᱟᱫ ᱫᱚ ᱦᱩᱭᱩᱜ ᱠᱟᱱᱟ ᱜᱟᱢ᱾ ᱛᱟᱯᱚᱨᱮ ᱯᱷᱟᱹᱥᱭᱟᱹᱨ, ᱯᱷᱟᱹᱥᱭᱟᱹᱨᱟᱜ, ᱯᱷᱟᱹᱥᱭᱟᱹᱨᱟᱜ ᱨᱮᱱᱟᱜ ᱢᱮᱱᱮᱫ ᱫᱚ ᱦᱩᱭᱩᱜ ᱠᱟᱱᱟ ᱮᱲᱮ ᱡᱚᱝ ᱱᱟᱹᱯᱤᱛ ᱮᱲᱮ ᱨᱚᱲ᱾ ᱯᱷᱟᱹᱥᱭᱟᱹᱨᱟ ᱨᱮᱱᱟᱜ ᱢᱮᱱᱮᱫ ᱫᱚ ᱦᱩᱭᱩᱜ ᱠᱟᱱᱟ ᱮᱲᱮ ᱡᱚᱝ ᱱᱟᱹᱯᱤᱛ ᱮᱲᱮ ᱨᱚᱲ᱾ ᱤᱱᱟᱹ ᱛᱟᱭᱚᱢ ᱵᱚᱱ ᱯᱟᱲᱦᱟᱣ ᱞᱮᱫ ᱛᱟᱦᱮᱸᱫ ᱛᱩᱨᱩᱭ ᱨᱤᱛᱩ᱾ ᱛᱩᱨᱩᱭ ᱨᱤᱛᱩ ᱨᱮᱱᱟᱜ ᱢᱮᱱᱮᱫ ᱫᱚ ᱦᱩᱭᱩᱜ ᱠᱟᱱᱟ, ᱡᱟᱦᱟᱸ ᱟᱵᱚ ᱩᱰᱤᱭᱟᱹ ᱛᱮᱵᱚᱱ ᱞᱟᱹᱭᱮᱜᱼᱟ ᱪᱷᱚ ᱨᱤᱛᱩ᱾ ᱟᱨ ᱡᱟ ᱨᱮᱱᱟᱜ ᱢᱮᱱᱮᱫ ᱫᱚ ᱦᱩᱭᱩᱜ ᱠᱟᱱᱟ ᱥᱤᱨᱡᱚᱱ ᱨᱮᱭᱟᱜ ᱫᱟᱲᱮ, ᱟᱢᱛᱮ ᱦᱩᱭ ᱦᱚᱪᱚ ᱫᱟᱲᱮ᱾ ᱡᱟ ᱨᱮᱱᱟᱜ ᱢᱮᱱᱮᱫ ᱦᱩᱭᱩᱜ ᱠᱟᱱᱟ ᱥᱤᱨᱡᱚᱱ ᱨᱮᱭᱟᱜ ᱫᱟᱲᱮ, ᱟᱨ ᱢᱤᱫᱴᱤᱡ ᱦᱩᱭᱩᱜ ᱠᱟᱱᱟ ᱟᱢᱛᱮ ᱦᱩᱭ ᱦᱚᱪᱚ ᱫᱟᱲᱮ᱾ ᱚᱨᱥᱚᱝ, ᱚᱨᱥᱚᱝ ᱫᱚ ᱦᱩᱭᱩᱜ ᱠᱟᱱᱟ ᱮᱞᱟᱝ ᱟᱞᱦᱟ ᱠᱚᱨᱮᱱᱟᱜ᱾ ᱛᱟᱦᱚᱞᱮ ᱚᱨᱥᱚᱝ ᱨᱮᱱᱟᱜ ᱢᱮᱱᱮᱫ ᱫᱚ ᱦᱩᱭᱩᱜ ᱠᱟᱱᱟ ᱮᱞᱟᱝ ᱟᱞᱦᱟ ᱠᱚᱨᱮᱱᱟᱜ ᱛᱮᱨᱟᱝ᱾ ᱤᱱᱟᱹ ᱯᱚᱨᱮ ᱱᱮᱦᱮᱫᱚᱜ ᱨᱮᱱᱟᱜ ᱢᱮᱱᱮᱫ ᱫᱚ ᱦᱩᱭᱩᱜ ᱠᱟᱱᱟ ᱢᱟᱦᱟᱨᱚᱜ ᱵᱟᱝ ᱧᱟᱢᱚᱜ ᱴᱟᱠᱟ᱾ ᱱᱤᱨᱚᱱ, ᱱᱤᱨᱚᱱ ᱫᱚ ᱦᱩᱭᱩᱜ ᱠᱟᱱᱟ ᱨᱤᱞᱟᱹᱢᱟᱞᱟ᱾ ᱛᱟᱦᱚᱞᱮ ᱱᱤᱨᱚᱱ ᱫᱚ ᱡᱟᱦᱟᱸ ᱵᱚᱱ ᱞᱟᱹᱭᱮᱜᱼᱟ, ᱚᱱᱟ ᱫᱚ ᱦᱩᱭᱩᱜ ᱠᱟᱱᱟ ᱱᱤᱨᱚᱢᱟᱞᱟ᱾ ᱱᱤᱨᱚᱱ ᱫᱚ ᱦᱩᱭᱩᱜ ᱠᱟᱱᱟ ᱨᱤᱞᱟᱹᱢᱟᱞᱟ᱾ ᱚᱦᱚᱨ, ᱚᱦᱚᱨ ᱨᱮᱱᱟᱜ ᱢᱮᱱᱮᱫ ᱫᱚ ᱦᱩᱭᱩᱜ ᱠᱟᱱᱟ ᱦᱚᱭ ᱥᱤᱛᱩᱝ ᱨᱮᱭᱟᱜ ᱚᱨᱥᱚᱝ᱾ ᱚᱦᱚᱨ, ᱚᱦᱚᱨ ᱨᱮᱱᱟᱜ ᱢᱮᱱᱮᱫ ᱫᱚ ᱦᱩᱭᱩᱜ ᱠᱟᱱᱟ ᱦᱚᱭ ᱥᱤᱛᱩᱝ ᱨᱮᱭᱟᱜ ᱚᱨᱥᱚᱝ᱾ ᱞᱟᱨᱮ, ᱞᱟᱨᱮ ᱨᱮᱱᱟᱜ ᱢᱮᱱᱮᱫ ᱫᱚ ᱦᱩᱭᱩᱜ ᱠᱟᱱᱟ ᱱᱟᱹᱲᱤ ᱵᱟ ᱞᱟᱴᱟ᱾ ᱞᱟᱥᱟᱬᱦᱮᱫ, ᱞᱟᱥᱟᱬᱦᱮᱫ ᱨᱮᱱᱟᱜ ᱢᱮᱱᱮᱫ ᱫᱚ ᱦᱩᱭᱩᱜ ᱠᱟᱱᱟ ᱥᱟᱦᱟᱲᱟ ᱟᱨ ᱱᱤᱨᱟᱹᱭ ᱛᱩᱞᱩᱡ ᱨᱟᱹᱥᱠᱟᱹ᱾ ᱛᱟᱦᱚᱞᱮ ᱞᱟᱥᱟᱬᱦᱮᱫ ᱫᱚ ᱪᱮᱫ ᱠᱟᱱᱟ? ᱥᱟᱦᱟᱲᱟ ᱟᱨ ᱱᱤᱨᱟᱹᱭ ᱛᱩᱞᱩᱡ ᱨᱟᱹᱥᱠᱟᱹ᱾ ᱨᱟᱞᱟᱜ, ᱯᱷᱤᱲᱤ ᱯᱷᱟᱱ ᱵᱟ ᱯᱷᱩᱨᱪᱟᱹ ᱨᱤᱞᱟᱹᱢᱟᱞᱟ᱾ ᱨᱟᱞᱟᱜ, ᱨᱟᱞᱟᱜ ᱫᱚ ᱪᱮᱫ ᱠᱟᱱᱟ? ᱨᱟᱞᱟᱜ ᱨᱮᱱᱟᱜ ᱢᱮᱱᱮᱫ ᱫᱚ ᱦᱩᱭᱩᱜ ᱠᱟᱱᱟ ᱯᱷᱤᱲᱤ ᱯᱷᱟᱱ, ᱯᱷᱩᱨᱪᱟᱹ ᱵᱟ ᱨᱤᱞᱟᱹᱢᱟᱞᱟ᱾ ᱢᱚᱡᱽ, ᱢᱚᱡᱽ ᱨᱮᱱᱟᱜ ᱢᱮᱱᱮᱫ ᱫᱚ ᱦᱩᱭᱩᱜ ᱠᱟᱱᱟ ᱪᱮᱨᱦᱟ᱾ ᱤᱱᱟᱹ ᱯᱚᱨᱮ ᱟᱵᱚ ᱵᱚᱱ ᱯᱟᱲᱦᱟᱣ ᱞᱮᱜᱼᱟ ᱥᱟᱨᱜᱟ ᱦᱚᱯᱚᱱ ᱨᱮᱭᱟᱜ ᱠᱟᱛᱷᱟ᱾ ᱥᱟᱨᱜᱟ ᱦᱚᱯᱚᱱ ᱨᱮᱭᱟᱜ ᱠᱟᱛᱷᱟ ᱫᱚ ᱦᱩᱭᱩᱜ ᱠᱟᱱᱟ ᱥᱮᱪᱮᱫ᱾ ᱥᱮᱪᱮᱫ ᱨᱮᱱᱟᱜ ᱢᱮᱱᱮᱫ ᱫᱚ ᱦᱩᱭᱩᱜ ᱠᱟᱱᱟ ᱥᱤᱠᱷᱟᱹᱣ᱾ ᱦᱟᱹᱭᱟᱹᱛ, ᱦᱟᱹᱭᱟᱹᱛ ᱨᱮᱱᱟᱜ ᱢᱮᱱᱮᱫ ᱫᱚ ᱦᱩᱭᱩᱜ ᱠᱟᱱᱟ ᱦᱟᱹᱭᱟᱹᱛᱤᱧ ᱵᱟ ᱫᱩᱠ᱾ ᱛᱟᱦᱞᱮ ᱦᱟᱹᱭᱟᱹᱛ ᱨᱮᱱᱟᱜ ᱢᱮᱱᱮᱫ ᱫᱚ ᱦᱩᱭᱩᱜ ᱠᱟᱱᱟ ᱦᱟᱹᱭᱟᱹᱛᱤᱧ ᱵᱟ ᱫᱩᱠ᱾ ᱯᱟᱲᱦᱟᱣ ᱞᱮᱫ ᱛᱟᱦᱮᱱ ᱟᱹᱱᱛᱩ᱾ ᱟᱹᱱᱛᱩ ᱨᱮᱱᱟᱜ ᱟᱸᱴ ᱟᱹᱲᱟᱹ ᱠᱚᱫᱚ ᱦᱩᱭᱩᱜ ᱠᱟᱱᱟ ᱢᱮᱱᱮᱠ᱾ ᱢᱮᱱᱮᱠ ᱫᱚ ᱢᱮᱱᱠᱷᱟᱱ, ᱢᱮᱱᱮᱠ ᱫᱚ ᱢᱮᱱᱠᱷᱟᱱ᱾ ᱮᱱᱫᱚ, ᱮᱱᱫᱚ ᱫᱚ ᱦᱩᱭᱩᱜ ᱠᱟᱱᱟ ᱛᱚᱵᱮ, ᱮᱱᱠᱷᱟᱱ ᱫᱚ᱾ ᱛᱟᱦᱞᱮ ᱟᱹᱱᱛᱩ ᱨᱮᱱᱟᱜ ᱟᱸᱴ ᱟᱹᱲᱟᱹ ᱠᱚᱫᱚ ᱱᱚᱣᱟ ᱠᱚ᱾ ᱪᱮᱫᱟᱜ ᱠᱚ ᱚᱞᱚᱜᱼᱟ? ᱪᱮᱫᱟᱜ ᱠᱚ ᱚᱞᱚᱜᱼᱟ? ᱟᱸᱴ ᱟᱹᱲᱟᱹ ᱠᱚᱫᱚ ᱦᱩᱭᱩᱜ ᱠᱟᱱᱟ ᱛᱟᱛᱟ᱾ ᱛᱟᱛᱟ ᱢᱟᱱᱮ ᱫᱚ ᱜᱚᱲᱚᱢ ᱦᱟᱲᱟᱢ᱾ ᱟᱵᱚ ᱜᱚᱲᱚᱢ ᱦᱟᱲᱟᱢ ᱫᱚ ᱛᱟᱛᱟ ᱦᱚᱸᱵᱚᱱ ᱢᱮᱱ ᱫᱟᱲᱮᱭᱟᱠᱚᱣᱟ᱾ ᱤᱰᱤᱞ, ᱡᱟᱦᱟᱱᱟᱜ ᱛᱩᱞᱩᱡ ᱠᱷᱤᱞᱰᱩ᱾ ᱤᱰᱤᱞ ᱨᱮᱱᱟᱜ ᱢᱮᱱᱮᱫ ᱫᱚ ᱦᱩᱭᱩᱜ ᱠᱟᱱᱟ ᱡᱟᱦᱟᱱᱟᱜ ᱛᱩᱞᱩᱡ ᱠᱷᱤᱞᱰᱩ᱾ ᱵᱚᱱᱚ, ᱵᱚᱱᱚ ᱫᱚ ᱦᱩᱭᱩᱜ ᱠᱟᱱᱟ ᱵᱟᱹᱵᱩ᱾ ᱵᱚᱱᱚ ᱫᱚ ᱦᱩᱭᱩᱜ ᱠᱟᱱᱟ ᱵᱟᱹᱵᱩ᱾ ᱢᱟᱪᱷᱟ, ᱢᱟᱪᱷᱟ ᱨᱮᱱᱟᱜ ᱢᱮᱱᱮᱫ ᱫᱚ ᱦᱩᱭᱩᱜ ᱠᱟᱱᱟ ᱥᱟᱹᱭᱤᱡᱽ, ᱥᱟᱹᱭᱤᱡᱽ᱾ ᱵᱷᱮᱜᱮᱫ, ᱵᱷᱮᱜᱮᱫ ᱨᱮᱱᱟᱜ ᱢᱮᱱᱮᱫ ᱫᱚ ᱦᱩᱭᱩᱜ ᱠᱟᱱᱟ ᱵᱟᱝ ᱠᱟᱛᱮᱱ ᱵᱟ ᱪᱷᱟᱰᱟ᱾ ᱞᱤᱡᱟᱹᱜ ᱨᱮᱱᱟᱜ ᱢᱮᱱᱮᱫ ᱫᱚ ᱦᱩᱭᱩᱜ ᱠᱟᱱᱟ ᱞᱩᱜᱽᱲᱤ᱾ ᱛᱟᱦᱞᱮ ᱞᱤᱡᱟᱹᱜ ᱨᱮᱱᱟᱜ ᱢᱮᱱᱮᱫ ᱫᱚ ᱦᱩᱭᱩᱜ ᱠᱟᱱᱟ ᱞᱩᱜᱽᱲᱤ᱾ ᱤᱱᱟᱹ ᱯᱚᱨᱮ ᱟᱵᱚ ᱵᱚᱱ ᱯᱟᱲᱦᱟᱣ ᱞᱮᱜᱼᱟ ᱚᱞᱚᱜ ᱜᱤᱭᱟᱹᱧ᱾ ᱚᱞᱚᱜ ᱜᱤᱭᱟᱹᱧ ᱨᱮᱱᱟᱜ ᱟᱸᱴ ᱟᱹᱲᱟᱹ ᱠᱚᱫᱚ ᱦᱩᱭᱩᱜ ᱠᱟᱱᱟ ᱦᱚᱦᱟᱜ, ᱚᱸᱰᱚ ᱵᱟ ᱠᱚᱠᱞᱚ᱾ ᱦᱚᱦᱟᱜ ᱫᱚ ᱦᱩᱭᱩᱜ ᱠᱟᱱᱟ ᱚᱸᱰᱚ ᱵᱟ ᱠᱚᱠᱞᱚ᱾ ᱤᱥᱠᱩᱞ ᱢᱟᱱᱮ ᱚᱞᱚᱜ ᱚᱲᱟᱜ᱾ ᱤᱥᱠᱩᱞ ᱨᱮᱱᱟᱜ ᱢᱮᱱᱮᱫ ᱫᱚ ᱦᱩᱭᱩᱜ ᱠᱟᱱᱟ ᱚᱞᱚᱜ ᱚᱲᱟᱜ᱾ ᱤᱱᱟᱹ ᱛᱟᱭᱚᱢ ᱟᱵᱚ ᱯᱟᱲᱦᱟᱣ ᱞᱮᱫ ᱛᱟᱦᱮᱱ ᱥᱟᱠᱟᱢ ᱪᱮᱬᱮ ᱟᱨ ᱦᱟᱹᱛᱤ᱾ ᱥᱟᱠᱟᱢ ᱪᱮᱬᱮ ᱟᱨ ᱦᱟᱹᱛᱤ ᱨᱮᱱᱟᱜ ᱟᱸᱴ ᱟᱹᱲᱟᱹ ᱠᱚᱫᱚ ᱦᱩᱭᱩᱜ ᱠᱟᱱᱟ ᱫᱷᱤᱨᱟᱹᱴ᱾ ᱫᱷᱤᱨᱟᱹᱴ ᱨᱮᱱᱟᱜ ᱢᱮᱱᱮᱫ ᱫᱚ ᱦᱩᱭᱩᱜ ᱠᱟᱱᱟ ᱫᱷᱤᱫᱽᱨᱤᱴ ᱞᱮᱠᱟ, ᱫᱷᱤᱫᱽᱨᱤᱴ ᱞᱮᱠᱟ ᱵᱟ ᱴᱷᱤᱴ᱾ ᱛᱟᱨᱯᱚᱨᱮ ᱦᱩᱰᱩᱜ᱾ ᱦᱩᱰᱩᱜ ᱨᱮᱱᱟᱜ ᱢᱮᱱᱮᱫ ᱫᱚ ᱦᱩᱭᱩᱜ ᱠᱟᱱᱟ ᱵᱚᱛᱚᱨ ᱡᱚᱝ ᱟᱨ ᱩᱭᱦᱟᱹᱨ, ᱵᱚᱛᱚᱨ ᱡᱚᱝ ᱩᱭᱦᱟᱹᱨ᱾ ᱯᱚᱲᱦᱚ᱾ ᱯᱚᱲᱦᱚ ᱨᱮᱱᱟᱜ ᱢᱮᱱᱮᱫ ᱫᱚ ᱦᱩᱭᱩᱜ ᱠᱟᱱᱟ ᱵᱩᱫᱷᱤ ᱦᱩᱭᱩᱜ ᱛᱮᱭᱟᱜ᱾ ᱯᱚᱲᱦᱚ, ᱯᱚᱲᱦᱚ ᱨᱮᱱᱟᱜ ᱢᱮᱱᱮᱫ ᱫᱚ ᱦᱩᱭᱩᱜ ᱠᱟᱱᱟ ᱵᱩᱫᱷᱤ ᱦᱩᱭᱩᱜ ᱛᱮᱭᱟᱜ᱾ ᱤᱱᱟᱹ ᱛᱟᱭᱚᱢ ᱟᱵᱚ ᱵᱚᱱ ᱯᱟᱲᱦᱟᱣ ᱞᱮᱜᱼᱟ ᱠᱚᱞᱭᱟᱬ ᱜᱩᱨᱩ᱾ ᱠᱚᱞᱭᱟᱬ ᱜᱩᱨᱩ ᱨᱮᱱᱟᱜ ᱟᱸᱴ ᱟᱹᱲᱟᱹ ᱠᱚᱫᱚ ᱦᱩᱭᱩᱜ ᱠᱟᱱᱟ ᱜᱚᱵᱚᱞ᱾ ᱜᱚᱵᱚᱞ ᱫᱚ ᱦᱩᱭᱩᱜ ᱠᱟᱱᱟ ᱡᱟᱹᱨᱤ, ᱫᱤᱥᱚᱢ ᱵᱟ ᱪᱟᱞᱟᱣ᱾ ᱜᱚᱵᱚᱞ ᱫᱚ ᱦᱩᱭᱩᱜ ᱠᱟᱱᱟ ᱡᱟᱹᱨᱤ ᱫᱤᱥᱚᱢ ᱪᱟᱞᱟᱣ᱾ ᱥᱟᱦᱮᱵᱽ, ᱥᱟᱦᱮᱵᱽ ᱨᱮᱱᱟᱜ ᱢᱮᱱᱮᱫ ᱦᱩᱭᱩᱜ ᱠᱟᱱᱟ ᱤᱝᱨᱮᱡᱽ᱾ ᱤᱱᱟᱹ ᱛᱟᱭᱚᱢ ᱟᱵᱚ ᱯᱟᱲᱦᱟᱣ ᱞᱮᱫ ᱛᱟᱦᱮᱸᱫ ᱦᱚᱞᱟ ᱠᱷᱚᱱ ᱛᱮᱦᱮᱧ᱾ ᱦᱚᱞᱟ ᱠᱷᱚᱱ ᱛᱮᱦᱮᱧ ᱨᱮᱱᱟᱜ ᱟᱸᱴ ᱟᱹᱲᱟᱹ ᱠᱚᱫᱚ ᱦᱩᱭᱩᱜ ᱠᱟᱱᱟ ᱵᱟᱠᱷᱮᱲ᱾ ᱵᱟᱠᱷᱮᱲ ᱨᱮᱱᱟᱜ ᱢᱮᱱᱮᱫ ᱫᱚ ᱦᱩᱭᱩᱜ ᱠᱟᱱᱟ ᱵᱟᱲᱜᱮ ᱵᱟᱹᱜᱲᱤ᱾ ᱠᱟᱴᱷᱮᱱ ᱫᱚ ᱠᱟᱹᱢᱤ ᱦᱩᱭᱩᱜᱼᱟ᱾ ᱠᱟᱴᱷᱮᱱ ᱫᱚ, ᱠᱟᱴᱷᱮᱱ ᱨᱮᱱᱟᱜ ᱢᱮᱱᱮᱫ ᱫᱚ ᱦᱩᱭᱩᱜ ᱠᱟᱱᱟ ᱠᱟᱹᱢᱤ ᱦᱩᱭᱩᱜᱼᱟ᱾ ᱠᱟᱢ ᱨᱮᱭᱟᱜ ᱢᱮᱱᱮᱫ ᱫᱚ, ᱠᱟᱢ ᱨᱮᱭᱟᱜ ᱢᱮᱱᱮᱫ ᱫᱚ ᱦᱩᱭᱩᱜ ᱠᱟᱱᱟ ᱠᱚᱨᱟᱣ ᱠᱟᱹᱢᱤ᱾ ᱡᱚᱦᱚᱱ, ᱡᱚᱦᱚᱱ ᱨᱮᱱᱟᱜ ᱢᱮᱱᱮᱫ ᱫᱚ ᱦᱩᱭᱩᱜ ᱠᱟᱱᱟ ᱡᱚᱦᱚᱜ ᱵᱚᱞᱚᱱ, ᱡᱚᱦᱚᱜ ᱵᱚᱞᱚᱱ᱾ ᱞᱟᱹᱭ, ᱞᱟᱹᱭ ᱨᱮᱱᱟᱜ ᱢᱮᱱᱮᱫ ᱫᱚ ᱦᱩᱭᱩᱜ ᱠᱟᱱᱟ ᱞᱟᱹᱜᱤᱫ᱾ ᱚᱵᱟᱲ, ᱚᱵᱟᱲ ᱨᱮᱱᱟᱜ ᱢᱮᱱᱮᱫ ᱫᱚ ᱦᱩᱭᱩᱜ ᱠᱟᱱᱟ ᱫᱚᱦᱲᱟ᱾ ᱡᱚᱝ, ᱡᱚᱝ ᱨᱮᱱᱟᱜ ᱢᱮᱱᱮᱫ ᱫᱚ ᱦᱩᱭᱩᱜ ᱠᱟᱱᱟ ᱦᱟᱛᱟᱣ ᱠᱟᱛᱮᱫ ᱱᱟᱯᱟᱭ ᱡᱚᱝ᱾ ᱛᱟᱦᱚᱞᱮ ᱡᱚᱝ ᱨᱮᱱᱟᱜ ᱢᱮᱱᱮᱫ ᱫᱚ ᱦᱩᱭᱩᱜ ᱠᱟᱱᱟ ᱦᱟᱛᱟᱣ ᱠᱟᱛᱮᱫ ᱱᱟᱯᱟᱭ ᱡᱚᱝ᱾ ᱡᱩᱫᱟᱹᱥ, ᱡᱩᱫᱟᱹᱥ ᱨᱮᱱᱟᱜ ᱢᱮᱱᱮᱫ ᱫᱚ ᱦᱩᱭᱩᱜ ᱠᱟᱱᱟ ᱨᱟᱹᱥᱠᱟᱹ ᱜᱮ ᱪᱮᱸᱜᱷᱟ ᱟᱹᱨᱩ᱾ ᱛᱟᱦᱚᱞᱮ ᱡᱩᱫᱟᱹᱥ ᱨᱮᱱᱟᱜ ᱢᱮᱱᱮᱫ ᱫᱚ ᱦᱩᱭᱩᱜ ᱠᱟᱱᱟ ᱨᱟᱹᱥᱠᱟᱹ ᱜᱮ ᱪᱮᱸᱜᱷᱟ ᱟᱹᱨᱩ᱾ ᱯᱚᱱᱚᱲ, ᱯᱚᱱᱚᱲ ᱨᱮᱱᱟᱜ ᱢᱮᱱᱮᱫ ᱫᱚ ᱦᱩᱭᱩᱜ ᱠᱟᱱᱟ ᱯᱟᱲᱦᱟᱣ ᱛᱮᱭᱟᱜ᱾ ᱛᱟᱦᱚᱞᱮ ᱯᱚᱱᱚᱲ ᱨᱮᱱᱟᱜ ᱢᱮᱱᱮᱫ ᱫᱚ ᱦᱩᱭᱩᱜ ᱠᱟᱱᱟ ᱯᱟᱲᱦᱟᱣ ᱛᱮᱭᱟᱜ᱾ ᱫᱤᱞᱚᱝ, ᱫᱤᱞᱚᱝ ᱨᱮᱱᱟᱜ ᱢᱮᱱᱮᱫ ᱫᱚ ᱦᱩᱭᱩᱜ ᱠᱟᱱᱟ ᱫᱮᱞᱟ ᱫᱤᱞᱤ᱾ ᱫᱤᱞᱚᱝ ᱨᱮᱱᱟᱜ ᱢᱮᱱᱮᱫ ᱫᱚ ᱦᱩᱭᱩᱜ ᱠᱟᱱᱟ ᱫᱮᱞᱟ ᱫᱤᱞᱤ᱾ ᱤᱱᱟᱹ ᱛᱟᱭᱚᱢ ᱟᱵᱚ ᱵᱚᱱ ᱯᱟᱲᱦᱟᱣ ᱞᱮᱫ ᱛᱟᱦᱮᱸᱫ ᱜᱟᱹᱱᱫᱷᱤ ᱵᱟᱵᱟ᱾ ᱜᱟᱹᱱᱫᱷᱤ ᱵᱟᱵᱟ ᱨᱮᱱᱟᱜ ᱢᱮᱱᱮᱫ ᱟᱹᱲᱟᱹ ᱠᱚᱫᱚ ᱦᱩᱭᱩᱜ ᱠᱟᱱᱟ ᱦᱮᱯᱮᱫ, ᱦᱮᱯᱮᱫ ᱢᱟᱱᱮ ᱞᱟᱹᱲᱦᱟᱹᱭ᱾ ᱟᱹᱯᱱᱟᱹᱛ, ᱟᱹᱯᱱᱟᱹᱛ ᱨᱮᱱᱟᱜ ᱢᱮᱱᱮᱫ ᱦᱩᱭᱩᱜ ᱠᱟᱱᱟ ᱟᱯᱚᱱ ᱟᱹᱛ ᱨᱮ ᱛᱟᱦᱮᱱ, ᱚᱱᱟᱜᱮ ᱟᱹᱯᱱᱟᱹᱛ᱾ ᱠᱟᱞᱞᱮ, ᱠᱟᱞᱠᱟᱞᱟᱣ ᱨᱚᱲ᱾ ᱠᱟᱞᱞᱮ ᱨᱮᱱᱟᱜ ᱢᱮᱱᱮᱫ ᱦᱩᱭᱩᱜ ᱠᱟᱱᱟ ᱠᱟᱞᱠᱟᱞᱟᱣ ᱨᱚᱲ᱾ ᱱᱤᱨᱟᱹ, ᱱᱤᱨᱟᱹ ᱨᱮᱱᱟᱜ ᱢᱮᱱᱮᱫ ᱦᱩᱭᱩᱜ ᱠᱟᱱᱟ ᱱᱤᱨᱚᱱ᱾ ᱟᱹᱯᱷᱤᱭᱟᱹᱛ, ᱟᱹᱱᱤᱭᱟᱹᱛ, ᱟᱹᱱᱤᱭᱟᱹᱛ ᱨᱮᱱᱟᱜ ᱢᱮᱱᱮᱫ ᱦᱩᱭᱩᱜ ᱠᱟᱱᱟ ᱮᱴᱟᱜ ᱦᱚᱲᱟᱜ ᱟᱹᱛ ᱨᱮ ᱛᱟᱦᱮᱱ, ᱚᱱᱟ ᱫᱚ ᱟᱹᱱᱤᱭᱟᱹᱛ ᱵᱚᱱ ᱢᱮᱛᱟᱜ ᱠᱟᱱᱟ᱾ ᱤᱱᱟᱹ ᱯᱚᱨᱮ ᱟᱵᱚ ᱯᱟᱲᱦᱟᱣ ᱞᱮᱫ ᱛᱟᱦᱮᱸᱫ, ᱵᱷᱟᱹᱜᱤ ᱦᱚᱲ ᱤᱧ ᱵᱮᱱᱟᱣᱟ᱾ ᱵᱷᱟᱹᱜᱤ ᱦᱚᱲ ᱤᱧ ᱵᱮᱱᱟᱣᱟ ᱟᱸᱴ ᱟᱹᱲᱟᱹ ᱠᱚᱫᱚ ᱦᱩᱭᱩᱜ ᱠᱟᱱᱟ ᱫᱚᱞᱟᱝ, ᱫᱚᱞᱟᱱ᱾ ᱫᱚᱞᱟᱱ ᱨᱮᱱᱟᱜ ᱦᱩᱭᱩᱜ ᱠᱟᱱᱟ ᱦᱚᱨᱚᱜ ᱵᱟᱸᱫᱮ ᱨᱮᱭᱟᱜ ᱫᱷᱩᱛᱤ, ᱫᱚᱛᱚ, ᱥᱟᱹᱲᱤ, ᱥᱟᱭᱟ ᱮᱢᱟᱱ᱾ ᱛᱟᱦᱚᱞᱮ ᱫᱚᱞᱟᱱ ᱫᱚ ᱪᱮᱫ ᱠᱚ ᱠᱟᱱᱟ? ᱦᱚᱨᱚᱜ ᱵᱟᱸᱫᱮ ᱨᱮᱭᱟᱜ ᱫᱷᱩᱛᱤ, ᱫᱚᱛᱚ, ᱥᱟᱹᱲᱤ, ᱥᱟᱭᱟ ᱮᱢᱟᱱ᱾ ᱜᱟᱱᱟᱣ᱾ ᱜᱟᱱᱟᱣ ᱨᱮᱱᱟᱜ ᱢᱮᱱᱮᱛ ᱠᱚᱫᱚ ᱦᱩᱭᱩᱜ ᱠᱟᱱᱟ ᱵᱟᱛᱟᱣ ᱟᱛᱮᱱ ᱢᱟᱱᱟᱣ᱾ ᱛᱟᱦᱚᱞᱮ ᱜᱟᱱᱟᱣ ᱨᱮᱱᱟᱜ ᱢᱮᱱᱮᱛ ᱫᱚ ᱦᱩᱭᱩᱜ ᱠᱟᱱᱟ ᱵᱟᱛᱟᱣ ᱟᱛᱮᱱ ᱢᱟᱱᱟᱣ᱾ ᱟᱹᱦᱤᱡ᱾ ᱟᱹᱦᱤᱡ ᱨᱮᱱᱟᱜ ᱢᱮᱱᱮᱛ ᱦᱩᱭᱩᱜ ᱠᱟᱱᱟ ᱦᱤᱥᱟᱹᱵ ᱛᱮ ᱠᱟᱛᱷᱟ ᱯᱟᱸᱡᱟ ᱠᱟᱛᱮᱱ ᱟᱹᱱᱩᱡ᱾ ᱛᱟᱦᱚᱞᱮ ᱟᱹᱱᱤᱡ ᱨᱮᱱᱟᱜ ᱢᱮᱱᱮᱛ ᱦᱩᱭᱩᱜ ᱠᱟᱱᱟ, ᱟᱹᱦᱤᱥ ᱨᱮᱱᱟᱜ ᱢᱮᱱᱮᱛ ᱦᱩᱭᱩᱜ ᱠᱟᱱᱟ ᱠᱟᱛᱷᱟ ᱯᱟᱸᱡᱟ ᱠᱟᱛᱮ ᱟᱹᱱᱩᱡ᱾ ᱱᱮᱦᱚᱛ᱾ ᱱᱮᱦᱚᱛ ᱨᱮᱱᱟᱜ ᱢᱮᱱᱮᱛ ᱦᱩᱭᱩᱜ ᱠᱟᱱᱟ ᱦᱮᱱᱚᱥᱛᱟ ᱦᱤᱨᱠᱟᱹ ᱥᱟᱶ ᱯᱚᱥᱲᱟ᱾ ᱦᱮᱱᱚᱛ ᱨᱮᱱᱟᱜ ᱢᱮᱱᱮᱛ ᱦᱩᱭᱩᱜ ᱠᱟᱱᱟ ᱦᱮᱱᱚᱥᱛᱟ ᱦᱤᱨᱠᱟᱹ ᱥᱟᱶ ᱯᱚᱥᱲᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ ᱛᱤᱱᱟᱹᱜ ᱜᱟᱱ ᱟᱸᱴ ᱟᱹᱲᱟᱹ ᱠᱚ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾